ᱢᱟᱜᱽ ᱵᱚᱸᱜᱟ ᱢᱩᱞᱩᱜ ᱠᱟᱛᱮ ᱯᱷᱟᱹᱜᱩᱱ ᱵᱚᱸᱜᱟ ᱡᱚᱦᱚᱜ ᱮᱱᱟ᱾ ᱥᱟᱱᱟᱢ ᱥᱟᱱᱛᱟᱲ ᱢᱩᱞᱩᱠ ᱠᱚᱨᱮ ᱵᱟᱦᱟ ᱵᱚᱸᱜᱟ ᱞᱟᱹᱜᱤᱫ ᱛᱮ ᱱᱮᱰᱟ ᱜᱚᱴᱟ ᱦᱩᱭ ᱟᱠᱟᱱᱟ᱾ ᱳᱰᱤᱥᱟ, ᱵᱤᱦᱟᱨ, ᱵᱮᱝᱜᱚᱞ ᱥᱟᱱᱟᱢ ᱯᱚᱱᱚᱛ ᱨᱮᱱ ᱥᱟᱱᱛᱟᱲ ᱠᱚᱜᱮ ᱵᱟᱦᱟ ᱵᱚᱸᱜᱟ ᱟᱨ ᱵᱟᱦᱟ ᱮᱱᱮᱡ ᱞᱟᱹᱜᱤᱫ ᱠᱚ ᱥᱟᱡᱟᱣ ᱥᱟᱯᱲᱟᱜ ᱠᱟᱱᱟ᱾ ᱟᱫᱷᱟᱱ ᱴᱚᱴᱷᱟ ᱨᱮᱫᱚ ᱵᱟᱦᱟ ᱵᱚᱸᱜᱟ ᱦᱩᱭ ᱥᱟᱹᱛ ᱟᱠᱟᱱᱟ ᱟᱨ ᱟᱫᱷᱟᱱ ᱠᱚᱨᱮ ᱫᱚ ᱦᱩᱭᱩᱜ ᱞᱟᱹᱜᱤᱫᱼᱟ᱾ ᱟᱨ ᱚᱱᱠᱟᱜᱮ ᱛᱮᱦᱮᱧ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱵᱟᱦᱟᱞᱫᱟ ᱨᱮᱱᱟᱜ ᱯᱷᱟᱛᱩᱣᱟ ᱟᱹᱛᱩ ᱨᱮ ᱵᱟᱦᱟ ᱵᱚᱸᱜᱟ ᱦᱩᱭ ᱥᱟᱹᱛ ᱮᱱᱟ᱾ ᱢᱟᱜᱽ ᱵᱚᱸᱜᱟ ᱢᱩᱞᱩᱜ ᱠᱟᱛᱮ ᱯᱷᱟᱹᱜᱩᱱ ᱵᱚᱸᱜᱟ ᱡᱚᱦᱚᱜ ᱮᱱᱟ᱾ ᱫᱟᱨᱮ ᱠᱚᱨᱮ ᱱᱟᱣᱟ ᱥᱟᱠᱟᱢ ᱥᱟᱜᱮᱱ ᱮᱱᱟ᱾ ᱥᱤᱧ ᱪᱟᱸᱫᱚᱣᱟᱜ ᱛᱟᱨᱟᱥ ᱦᱚᱸ ᱠᱟᱹᱡ ᱠᱮᱴᱮᱡ ᱮᱱᱟ᱾ ᱢᱮᱱᱫᱚ ᱵᱟᱦᱟ ᱵᱚᱸᱜᱟ ᱚᱠᱛᱚ ᱥᱮᱴᱮᱨ ᱮᱱᱟ᱾ ᱵᱟᱦᱟ ᱵᱚᱸᱜᱟ ᱞᱟᱹᱜᱤᱫ ᱛᱮ ᱱᱮᱰᱟ ᱜᱚᱴᱟ ᱠᱮᱫᱟ ᱠᱚ ᱢᱟᱹᱡᱷᱤ ᱢᱚᱬᱮ ᱠᱚ᱾ ᱚᱱᱠᱟᱜᱮ ᱳᱰᱤᱥᱟ ᱯᱚᱱᱚᱛ ᱨᱮᱱᱟᱜ ᱥᱟᱸᱜᱮ ᱟᱹᱫᱤᱵᱟᱹᱥᱤ ᱢᱩᱞᱩᱠ ᱢᱚᱭᱩᱨᱵᱷᱚᱸᱡᱽ ᱦᱚᱱᱚᱛ ᱨᱮᱱᱟᱜ ᱵᱚᱦᱚᱲᱫᱟ ᱵᱞᱚᱠ ᱯᱷᱟᱹᱴᱩᱣᱟᱹ ᱟᱹᱛᱩ ᱨᱮᱦᱚᱸ ᱛᱮᱦᱮᱧ ᱵᱟᱦᱟ ᱵᱚᱸᱜᱟ ᱦᱩᱭ ᱥᱟᱹᱛ ᱟᱠᱟᱱᱟ᱾ ᱵᱚᱸᱜᱟ ᱵᱩᱨᱩ ᱠᱟᱹᱢᱤ ᱦᱚᱨᱟ ᱛᱚᱨᱟᱣ ᱞᱮᱫ ᱛᱟᱦᱮᱱᱮ ᱯᱷᱟᱹᱴᱩᱣᱟᱹ ᱟᱹᱛᱩ ᱨᱤᱱᱤᱡ ᱢᱟᱹᱡᱷᱤ ᱵᱟᱵᱟ ᱢᱚᱨᱟ ᱢᱩᱨᱢᱩ᱾ Bureau Report, Tribe TV.